ᱥᱟᱱᱟᱢ ᱤᱭᱩᱴᱩᱵᱽ ᱜᱟᱛᱮ ᱠᱚ ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱷᱚᱛᱚ ᱠᱚ ᱣᱮᱞᱠᱟᱢ᱾ ᱛᱚ ᱵᱷᱤᱭᱩᱣᱟᱨᱥ, ᱤᱧᱟᱹᱜ ᱱᱤᱭᱟᱹ ᱪᱮᱱᱮᱞ ᱨᱮ ᱟᱹᱰᱤ ᱟᱭᱢᱟ ᱫᱤᱱ ᱠᱷᱚᱱᱟᱜ ᱜᱮ ᱱᱤᱭᱟᱹ ᱪᱮᱱᱮᱞ ᱨᱮ ᱠᱚᱱᱴᱤᱱᱤᱭᱩ ᱤᱧ ᱠᱟᱹᱢᱤᱭᱮᱫᱟ᱾ ᱛᱚ ᱟᱯᱮ ᱤᱧᱟᱹᱜ ᱪᱮᱱᱮᱞ ᱨᱮ ᱫᱤᱥᱟᱹ ᱟᱠᱟᱫ ᱜᱮᱭᱟ ᱯᱮ, ᱤᱧᱟᱹᱜ ᱪᱮᱱᱮᱞ ᱨᱮ ᱢᱤᱫᱴᱤᱡ ᱴᱮᱠ ᱨᱤᱞᱮᱴᱮᱰ ᱵᱷᱤᱰᱤᱭᱳ ᱡᱩᱫᱤᱧ ᱠᱚᱵᱷᱟᱨᱟ, ᱱᱚᱰᱮ 20 ᱛᱷᱮᱠᱮ 30 ᱠᱤ 19, 20, 10, 9 ᱫᱚ ᱱᱚᱝᱠᱟ ᱵᱷᱤᱭᱩᱥ ᱦᱤᱡᱩᱜ ᱠᱟᱱ ᱜᱮᱭᱟ᱾ ᱛᱚ ᱟᱨ ᱡᱚᱠᱷᱚᱱ ᱜᱮ ᱱᱤᱭᱩᱡᱽ ᱠᱤᱝᱵᱟ ᱴᱨᱮᱱᱰᱤᱝ, ᱢᱟᱱᱮ ᱡᱟᱦᱟᱸ ᱱᱤᱭᱩᱡᱽ ᱱᱤᱛᱚᱜ ᱴᱨᱮᱱᱰᱤᱝ ᱨᱮ ᱪᱟᱞᱟᱜ ᱠᱟᱱᱟ, ᱱᱚᱣᱟ ᱱᱤᱭᱩᱡᱽ ᱡᱩᱫᱤᱧ ᱠᱚᱵᱷᱟᱨᱟ, ᱱᱚᱣᱟ ᱨᱮᱫᱚ ᱡᱷᱩᱠ ᱵᱷᱤᱭᱩᱥ ᱠᱚ ᱦᱤᱡᱩᱜ ᱜᱮᱭᱟ᱾ ᱵᱟᱴ ᱚᱠᱟ ᱤᱧᱟᱹᱜ ᱪᱮᱱᱮᱞ ᱠᱟᱱ ᱛᱤᱧᱟᱹ, ᱚᱠᱟ ᱨᱤᱞᱮᱴᱮᱰ ᱪᱮᱱᱮᱞ ᱠᱟᱱ ᱛᱤᱧᱟᱹ, ᱤᱧᱟᱹᱜ ᱱᱤᱭᱟᱹ ᱪᱮᱱᱮᱞ ᱨᱮ ᱤᱱᱠᱟᱹᱱ ᱨᱤᱞᱮᱴᱮᱰ ᱡᱚᱠᱷᱚᱱ ᱠᱚᱱᱴᱮᱱᱴ ᱤᱧ ᱟᱯᱞᱳᱰᱟ, ᱛᱚ ᱵᱷᱤᱭᱩᱥ ᱠᱚᱢᱚᱜ ᱜᱮᱭᱟ, ᱚᱱᱟ ᱢᱟ ᱟᱯᱮ ᱵᱟᱰᱟᱭ ᱜᱮᱭᱟ ᱯᱮ᱾ ᱛᱚ ᱴᱮᱠᱱᱤᱠᱮᱞ ᱪᱮᱱᱮᱞ ᱨᱮᱫᱚ ᱡᱟᱫᱟᱛᱟᱨ ᱦᱚᱲ ᱵᱟᱠᱚ ᱠᱩᱥᱤᱭᱟᱜ ᱜᱮᱭᱟ ᱠᱚ ᱥᱮ ᱵᱟᱠᱚ ᱧᱮᱞ ᱜᱮᱭᱟ ᱠᱚ᱾ ᱛᱚᱵᱮ ᱦᱮᱸ, ᱵᱟᱠᱚ ᱧᱮᱞ ᱟᱠᱚ, ᱚᱱᱟ ᱫᱚ ᱞᱟᱹᱭ ᱵᱷᱩᱞ ᱠᱤᱫᱟᱹᱧ᱾ ᱛᱚᱵᱮ ᱧᱮᱞ ᱜᱮᱭᱟ ᱠᱚ᱾ ᱛᱚᱵᱮ ᱟᱵᱚᱣᱟᱜ ᱥᱟᱱᱛᱟᱞᱤ ᱞᱮᱝᱜᱩᱭᱮᱡᱽ ᱛᱮᱫᱚ ᱤᱧ ᱡᱟᱦᱟᱱ ᱤᱱᱯᱷᱚᱨᱢᱮᱥᱚᱱ ᱥᱮ ᱡᱟᱦᱟᱸ ᱢᱳᱴᱤᱵᱷᱮᱥᱚᱱ ᱠᱟᱛᱷᱟ ᱠᱚᱧ ᱥᱮᱭᱟᱨᱟ, ᱚᱱᱟ ᱫᱚ ᱵᱟᱠᱚ ᱠᱩᱥᱤᱭᱟᱜ ᱜᱮ ᱛᱤᱱᱟ ᱠᱚ᱾ ᱯᱟᱞᱮᱫ ᱤᱧᱟᱹᱜ ᱞᱮᱝᱜᱩᱭᱮᱡᱽ ᱛᱮ ᱡᱟᱦᱟᱸᱭ ᱨᱚᱲᱮᱜᱼᱟ, ᱱᱚᱣᱟ ᱵᱟᱠᱚ ᱵᱩᱡᱽ ᱫᱟᱲᱮᱭᱟᱜᱼᱟ ᱠᱚ᱾ ᱪᱟᱦᱮ ᱟᱠᱚ ᱦᱚᱭᱛᱳ ᱤᱧ ᱠᱷᱚᱱᱟᱜ ᱦᱚᱸ ᱡᱟᱦᱟᱸᱭ ᱯᱚᱯᱩᱞᱟᱨ ᱯᱚᱯᱩᱞᱟᱨ ᱠᱨᱤᱭᱮᱴᱟᱨ ᱢᱮᱱᱟᱜ ᱠᱚᱣᱟ, ᱦᱤᱱᱫᱤ, ᱵᱟᱝᱞᱟ, ᱤᱝᱞᱤᱥ, ᱮᱴᱟᱜ ᱮᱴᱟᱜ ᱢᱟᱱᱮ ᱞᱮᱝᱜᱩᱭᱮᱡᱽ ᱨᱮᱱ ᱠᱨᱤᱭᱮᱴᱟᱨ ᱢᱮᱱᱟᱜ ᱠᱚᱣᱟ, ᱱᱩᱠᱩ ᱯᱷᱚᱞᱳ ᱠᱟᱜ ᱠᱚ, ᱦᱟᱸᱰᱮ ᱠᱷᱚᱱᱟᱜ ᱱᱚᱞᱮᱡᱽ ᱧᱟᱢᱮᱜᱼᱟ ᱠᱚ, ᱛᱚ ᱟᱯᱱᱟᱨᱟᱜ ᱵᱷᱤᱰᱤᱭᱳ ᱫᱚ ᱪᱮᱫᱟᱜ ᱮ ᱧᱮᱞᱟᱭ? ᱛᱚᱵᱮ ᱦᱮᱸ, ᱛᱚᱵᱮ ᱴᱮᱠᱱᱤᱠᱮᱞ ᱪᱮᱱᱮᱞ ᱨᱮ ᱡᱮ ᱚᱠᱟ ᱵᱷᱤᱭᱩᱥ ᱦᱤᱡᱩᱜ ᱠᱟᱱᱟ, ᱚᱱᱟ ᱛᱮᱜᱮ ᱤᱧᱟᱹᱜ ᱴᱷᱤᱠ ᱜᱮ ᱛᱤᱧᱟ᱾ ᱛᱚᱵᱮ ᱧᱮᱞ ᱢᱮ, ᱢᱤᱫᱴᱤᱝ ᱡᱤᱱᱤᱥᱮᱢ ᱢᱚᱱᱮ ᱫᱚᱦᱚᱭᱟ, ᱴᱮᱠᱱᱤᱠᱮᱞ ᱪᱮᱱᱮᱞ ᱨᱮᱫᱚ ᱵᱷᱤᱭᱩᱥ ᱚᱱᱠᱟ ᱫᱚ ᱵᱟᱝ ᱦᱤᱡᱩᱜ ᱜᱮᱭᱟ, ᱛᱚᱵᱮ ᱢᱤᱱᱤᱢᱟᱢ ᱢᱤᱫᱴᱤᱝ ᱵᱷᱤᱭᱩᱥ ᱦᱤᱡᱩᱜᱼᱟ᱾ ᱛᱚᱵᱮ ᱴᱮᱠᱱᱤᱠᱮᱞ ᱪᱮᱱᱮᱞ ᱧᱮᱞ ᱠᱟᱛᱮᱫ ᱡᱮ ᱤᱧ ᱰᱤᱢᱳᱴᱤᱵᱷᱮᱴ, ᱡᱮ ᱤᱧᱟᱹᱜ ᱫᱚ ᱴᱮᱠᱱᱤᱠᱮᱞ ᱨᱤᱞᱮᱴᱮᱰ ᱠᱟᱱ ᱛᱤᱧᱟ, ᱛᱚ ᱤᱧᱟᱹᱜ ᱩᱱᱟᱹᱜ ᱵᱷᱤᱭᱩᱥ ᱠᱚᱢ ᱦᱤᱡᱩᱜ ᱠᱟᱱ ᱛᱤᱧᱟ, ᱟᱨᱱᱤᱝ ᱦᱚᱸ ᱵᱟᱝ ᱦᱩᱭᱩᱜ ᱠᱟᱱ ᱛᱤᱧᱟ, ᱪᱮᱫ ᱦᱚᱸ ᱵᱟᱝ ᱦᱩᱭᱩᱜ ᱠᱟᱱ ᱛᱤᱧᱟ, ᱤᱧ ᱫᱚ ᱵᱷᱤᱰᱤᱭᱳ ᱟᱯᱞᱳᱰ ᱠᱟᱛᱮ ᱪᱮᱫ ᱤᱧ ᱪᱤᱠᱟᱹᱭᱟ? ᱱᱚᱝᱠᱟ ᱟᱹᱰᱤ ᱦᱚᱲᱟᱜ ᱢᱚᱱᱮᱨᱮ ᱠᱚᱥᱪᱮᱱ ᱠᱚ, ᱚᱱᱟ ᱠᱟᱛᱷᱟ ᱠᱚ ᱨᱟᱠᱟᱵ ᱜᱮᱭᱟ᱾ ᱛᱚ ᱧᱮᱞ ᱢᱮ, ᱟᱢ ᱡᱩᱫᱤ ᱤᱭᱩᱴᱩᱵᱽ ᱯᱞᱟᱴᱯᱷᱚᱨᱢ ᱨᱮᱢ ᱠᱟᱹᱢᱤᱢ ᱦᱮᱡ ᱟᱠᱟᱱᱟ ᱥᱮ, ᱵᱷᱤᱭᱩᱥ ᱞᱤᱭᱮ ᱫᱚ ᱵᱟᱝ ᱴᱮᱱᱥᱮᱱᱚᱜ ᱟᱢ᱾ ᱵᱷᱤᱭᱩᱥ ᱫᱚ ᱱᱤᱛᱚᱜ ᱵᱟᱝ ᱦᱤᱡᱩᱜ ᱠᱟᱱᱟ, ᱯᱚᱨᱮ ᱦᱚᱸ ᱡᱮ ᱵᱟᱝ ᱦᱤᱡᱩᱜᱼᱟ, ᱱᱚᱝᱠᱟ ᱫᱚ ᱵᱟᱝ ᱠᱟᱱᱟ, ᱠᱟᱛᱷᱟ ᱵᱟᱝ ᱠᱟᱱᱟ᱾ ᱱᱤᱛᱚᱜ ᱢᱤᱫᱴᱤᱝ ᱤᱭᱩᱴᱩᱵᱽ ᱨᱮ ᱢᱤᱫᱴᱤᱝ ᱡᱤᱱᱤᱥ ᱟᱢ ᱢᱚᱱᱮᱢ ᱫᱚᱦᱚᱭᱟ, ᱟᱵᱚᱣᱟᱜ ᱱᱤᱛᱚᱜ ᱯᱷᱮᱥ ᱵᱷᱮᱞᱩ ᱠᱨᱤᱭᱮᱴ ᱵᱟᱹᱪᱩᱜᱼᱟ, ᱛᱚ ᱮᱴᱟᱜ ᱦᱚᱲ ᱫᱚ ᱪᱮᱫᱟᱜ ᱟᱢ ᱧᱮᱞ ᱢᱮᱭᱟᱭ? ᱮᱴᱟᱜ ᱦᱚᱲ ᱱᱤᱛᱚᱜ ᱯᱚᱯᱩᱞᱟᱨ ᱯᱚᱯᱩᱞᱟᱨ ᱠᱨᱤᱭᱮᱴᱟᱨ ᱱᱤᱛᱚᱜ ᱯᱷᱮᱥ ᱵᱷᱮᱞᱩ ᱠᱨᱤᱭᱮᱴ ᱠᱟᱛᱮ ᱤᱭᱩᱴᱩᱵᱽ ᱨᱮ ᱤᱭᱩᱴᱩᱵᱽ ᱴᱤᱯᱥ ᱨᱤᱞᱮᱴᱮᱰ ᱠᱤᱝᱵᱟ ᱪᱮᱫ ᱞᱮᱠᱟ ᱠᱟᱛᱮ ᱵᱷᱤᱰᱤᱭᱳ ᱠᱚ ᱛᱮᱭᱟᱨᱟᱠᱚ, ᱚᱱᱟ ᱵᱟᱨᱮᱛᱮ ᱵᱷᱤᱰᱤᱭᱳ ᱠᱚ ᱵᱮᱱᱟᱣ ᱫᱟᱠᱚ᱾ ᱦᱟᱹᱱᱠᱩ ᱦᱚᱲᱟᱜ ᱵᱷᱤᱰᱤᱭᱳ ᱵᱟᱭ ᱧᱮᱞᱟ, ᱟᱢᱟᱜ ᱵᱷᱤᱰᱤᱭᱳ ᱧᱮᱞᱟ᱾ ᱟᱢ ᱤᱭᱩᱴᱩᱵᱽ ᱨᱮ ᱢᱤᱫ ᱥᱮᱨᱢᱟ 2 ᱥᱮᱨᱢᱟ ᱦᱩᱭᱩᱜ ᱠᱟᱱᱟ, ᱟᱢ ᱛᱤᱱᱟᱹᱜ ᱤᱭᱩᱴᱩᱵᱽ ᱨᱮ ᱮᱠᱥᱯᱤᱨᱤᱭᱮᱱᱥ ᱛᱟᱢ, ᱤᱭᱩᱴᱩᱵᱽ ᱨᱮᱱᱟᱜ ᱵᱮᱯᱟᱨ ᱛᱟᱢ ᱛᱤᱱᱟᱹᱜ ᱱᱚᱞᱮᱡᱽ ᱛᱟᱢ, ᱠᱟᱛᱷᱟ ᱫᱚ ᱦᱩᱭᱩᱜ ᱠᱟᱱᱟ ᱤᱱᱟᱹ ᱡᱟᱭᱜᱟ ᱨᱮ᱾ ᱟᱨ ᱤᱱᱟᱹ ᱠᱷᱟᱹᱛᱤᱨ ᱛᱮ ᱟᱯᱱᱟᱨᱟᱜ ᱵᱷᱤᱰᱤᱭᱳ ᱫᱚ ᱚᱠᱚᱭᱮ ᱧᱮᱞᱟᱭ? ᱛᱚᱵᱮ ᱧᱮᱞ ᱯᱮ, ᱤᱭᱩᱴᱩᱵᱽ ᱨᱮ ᱠᱟᱹᱢᱤ ᱞᱮᱠᱷᱟᱱᱮ ᱯᱨᱚᱵᱞᱮᱢ ᱦᱩᱭᱩᱜ ᱜᱮᱭᱟ, ᱟᱨ ᱯᱨᱚᱵᱞᱮᱢ ᱠᱷᱚᱱ ᱩᱰᱩᱠ ᱠᱟᱛᱮᱫ ᱠᱚᱱᱴᱤᱱᱤᱭᱩ ᱠᱟᱹᱢᱤ ᱤᱫᱤ ᱦᱩᱭᱩᱜ ᱜᱮᱭᱟ᱾ ᱚᱱᱟ ᱫᱚ ᱤᱧ ᱴᱷᱮᱱ ᱠᱷᱚᱱᱟᱜ ᱟᱯᱮ ᱥᱮᱬᱟ ᱫᱟᱲᱮᱭᱟᱜᱼᱟ ᱯᱮ᱾ ᱧᱮᱞ ᱯᱮ, ᱤᱧ ᱞᱟᱭᱤᱯᱷ ᱨᱮ ᱛᱤᱥ ᱦᱚᱸ ᱵᱟᱝ ᱰᱤᱢᱳᱴᱤᱵᱷᱮᱴ ᱠᱟᱹᱱᱟᱹᱧ, ᱟᱨ ᱤᱧ ᱨᱮᱱ ᱡᱟᱦᱟᱸᱭ ᱵᱷᱤᱭᱩᱣᱟᱨ ᱥᱟᱵᱥᱠᱨᱟᱭᱵᱟᱨᱥ ᱠᱚ, ᱩᱱᱠᱩ ᱦᱚᱸ ᱛᱤᱥ ᱦᱚᱸ ᱵᱟᱝ ᱞᱟᱹᱭ ᱟᱠᱚᱣᱟᱹᱧ ᱡᱮ ᱟᱯᱮ ᱰᱤᱢᱳᱴᱤᱵᱷᱮᱴᱚᱜ ᱯᱮ᱾ ᱟᱯᱮ ᱚᱠᱟ ᱨᱤᱞᱮᱴᱮᱰ ᱵᱷᱤᱰᱤᱭᱳ ᱠᱚᱱᱴᱮᱱᱴ ᱵᱮᱱᱟᱣ ᱫᱟᱯᱮ, ᱟᱯᱮ ᱱᱚᱣᱟ ᱨᱤᱞᱮᱴᱮᱰ ᱜᱮ ᱵᱷᱤᱰᱤᱭᱳ ᱠᱚᱱᱴᱮᱱᱴ ᱵᱮᱱᱟᱣ ᱯᱮ᱾ ᱢᱚᱱᱮ ᱨᱮ ᱢᱳᱴᱤᱵᱷᱮᱥᱚᱱ ᱡᱮᱱᱚ ᱛᱟᱦᱮᱱ ᱛᱟᱯᱮ ᱢᱟ, ᱤᱧ ᱢᱤᱫ ᱫᱤᱱ ᱵᱟ ᱢᱤᱫ ᱫᱤᱱ ᱱᱤᱭᱟᱹ ᱯᱞᱟᱴᱯᱷᱚᱨᱢ ᱨᱮᱧ ᱫᱟᱲᱮᱭᱟᱜ ᱜᱮᱭᱟ, ᱛᱤᱸᱜᱩ ᱠᱮᱴᱮᱡᱚᱜ ᱜᱮᱭᱟ ᱱᱤᱭᱟᱹ ᱯᱞᱟᱴᱯᱷᱚᱨᱢ ᱨᱮ᱾ ᱱᱤᱛᱚᱜ ᱵᱟᱝ ᱦᱩᱭᱩᱜ, ᱯᱚᱨᱮ ᱦᱩᱭᱩᱜᱼᱟ, 1 ᱵᱚᱪᱷᱚᱨ, 2 ᱵᱚᱪᱷᱚᱨ, 5 ᱵᱚᱪᱷᱚᱨ ᱯᱚᱨ ᱦᱩᱭᱩᱜᱼᱟ, ᱛᱚ ᱦᱩᱭᱩᱜ ᱜᱮᱭᱟ᱾ ᱚᱱᱟ ᱟᱥᱟ ᱡᱮᱱᱚ ᱟᱢᱟᱜ ᱢᱚᱱᱮᱨ ᱢᱚᱫᱽᱫᱷᱮ ᱛᱟᱦᱮᱱ ᱢᱟ᱾ ᱚᱱᱟ ᱟᱥᱟ ᱚᱠᱟ ᱦᱮᱱᱟᱜ ᱛᱟᱢᱟ, ᱱᱚᱣᱟ ᱟᱥᱟ ᱯᱩᱨᱟᱹᱣ ᱞᱟᱹᱜᱤᱫ ᱟᱢ ᱠᱩᱨᱩᱢᱩᱴᱩ ᱪᱷᱩᱴᱟᱹᱣ ᱦᱩᱭᱩᱜ ᱛᱟᱢᱟ ᱱᱤᱭᱟᱹ ᱯᱞᱟᱴᱯᱷᱚᱨᱢ ᱨᱮ᱾ ᱛᱚ ᱟᱥᱟᱭ ᱫᱟᱹᱧ ᱱᱤᱱᱟᱹᱜ ᱠᱟᱛᱷᱟ ᱠᱚ ᱵᱩᱡᱽ ᱫᱟᱲᱮᱭᱟᱜ ᱠᱟᱱᱟ ᱯᱮ᱾